बहुत ही शानदार थ्रो इन के बाद इस बार अपना साथी को ᱡᱚᱦᱟᱨ ᱮᱢᱟᱭ ᱛᱮ ᱡᱟᱦᱮᱨ ᱜᱟᱲ ᱨᱮ ᱥᱩᱱᱩᱢᱮ ᱴᱤᱠᱟᱹ ᱥᱤᱸᱫᱩᱨᱮ ᱴᱤᱰᱟᱹ᱾ ᱥᱟᱱᱟᱢ ᱠᱚᱜᱮ ᱡᱚᱦᱟᱨ ᱛᱟᱵᱚᱱ᱾ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ ᱛᱟᱵᱚᱱ᱾ ᱟᱨ ᱱᱤᱛᱚᱜ ᱤᱧ ᱦᱚᱸ ᱚᱲᱟᱜ ᱨᱮᱜᱮ ᱢᱤᱱᱟᱹᱧᱟ᱾ ᱟᱨ ᱛᱮᱦᱮᱧ ᱢᱟ ᱱᱟᱦᱟᱜ ᱛᱮᱥᱟᱨ ᱫᱤᱱ ᱟᱞᱮ ᱟᱹᱛᱩ ᱯᱷᱩᱴᱵᱚᱞ ᱮᱱᱮᱡ ᱴᱩᱨᱱᱟᱢᱮᱱᱴ ᱱᱟᱦᱟᱜ ᱛᱮᱦᱮᱧ ᱥᱤ ᱜᱨᱩᱯ᱾ ᱟᱨ ᱛᱮᱦᱮᱧ ᱫᱚ ᱱᱟᱦᱟᱜ ᱥᱤ ᱜᱨᱩᱯ ᱨᱮ ᱚᱠᱚᱭ ᱪᱟᱢᱯᱤᱭᱟᱱᱚᱜ ᱠᱟᱱᱟ ᱚᱱᱟ ᱥᱚᱢᱚᱭ ᱜᱮ ᱱᱟᱦᱟᱜ ᱞᱟᱹᱭᱟ᱾ ᱟᱫᱚ ᱚᱱᱟ ᱱᱟᱦᱟᱜ ᱵᱷᱤᱰᱤᱭᱳ ᱢᱩᱪᱟᱹᱫ ᱱᱟᱦᱟᱜ ᱤᱧ ᱞᱟᱹᱭ ᱟᱯᱮᱭᱟ ᱚᱠᱚᱭ ᱛᱮᱦᱮᱧᱟᱜ ᱥᱤ ᱜᱨᱩᱯ ᱨᱮ ᱚᱠᱚᱭ ᱩᱭᱱᱟᱨᱚᱜ ᱠᱟᱱᱟ᱾ ᱟᱫᱚ ᱤᱧ ᱦᱚᱸ ᱛᱟᱵᱚᱱ ᱚᱲᱟᱜ ᱨᱮ ᱢᱤᱱᱟᱹᱧᱟ᱾ ᱟᱨ ᱤᱧ ᱦᱚᱞᱟ ᱤᱧ ᱦᱚᱸ ᱟᱹᱰᱤ ᱠᱩᱨᱩᱢᱩᱴᱩ ᱪᱷᱩᱴᱟᱹᱣ ᱠᱟᱛᱮᱫ ᱵᱤ ᱜᱨᱩᱯ ᱨᱮ ᱟᱞᱮ ᱜᱨᱩᱯ ᱪᱟᱢᱯᱤᱭᱟᱱ ᱟᱠᱟᱫ ᱞᱮ᱾ ᱟᱨ ᱛᱟᱵᱚᱱ ᱵᱚᱞ ᱮᱱᱮᱡ ᱨᱮᱱᱟᱜ ᱤᱧ ᱦᱚᱸ ᱠᱩᱲᱟᱹᱭᱤᱧ ᱧᱟᱢ ᱟᱠᱟᱫ, ᱯᱨᱟᱭᱤᱡᱽ ᱱᱟᱦᱟᱜ ᱤᱧ ᱧᱟᱢ ᱟᱠᱟᱫ᱾ ᱱᱚᱜᱼᱚᱭ ᱱᱚᱝᱠᱟ ᱟᱹᱰᱤ ᱠᱚᱥᱴᱚ, ᱦᱚᱞᱟ ᱤᱧᱡᱮᱠᱥᱚᱱ ᱠᱚᱧ ᱦᱟᱛᱟᱣ ᱠᱮᱜᱼᱟ, ᱨᱟᱱ ᱠᱚᱧ ᱟᱹᱜᱩ ᱠᱮᱜᱼᱟ᱾ ᱟᱨ ᱱᱚᱣᱟ ᱛᱤ ᱛᱮᱫᱚ ᱛᱟᱵᱚᱱ ᱫᱟᱠᱟ ᱠᱚᱫᱚ ᱵᱟᱹᱧ ᱡᱚᱢ ᱫᱟᱲᱮᱭᱟᱜ ᱠᱟᱱᱟ, ᱯᱩᱨᱟᱹ ᱞᱮᱸᱜᱟ ᱛᱤ ᱛᱮᱜᱮ ᱡᱚᱢ ᱦᱩᱭᱩᱜ ᱠᱟᱱᱟ᱾ ᱟᱹᱰᱤ ᱢᱩᱥᱠᱤᱞᱮᱢ ᱵᱩᱡᱷᱟᱹᱣᱟ, ᱞᱮᱸᱜᱟ ᱛᱤ ᱛᱮ ᱯᱷᱟᱥᱴ ᱴᱟᱭᱤᱢ ᱱᱟᱦᱟᱜ ᱫᱟᱠᱟ ᱡᱚᱢ ᱦᱩᱭᱩᱜ ᱠᱟᱱᱟ᱾ ᱟᱨ ᱟᱹᱰᱤ ᱠᱚᱥᱴᱚ ᱜᱮ, ᱟᱫᱚ ᱵᱮᱥᱚᱜ ᱠᱟᱹᱱᱟᱹᱧ ᱪᱮ ᱱᱟᱦᱟᱜ ᱵᱟᱝᱟ᱾ ᱟᱨ ᱵᱮᱥᱚᱜ ᱠᱷᱟᱱ ᱢᱟ ᱱᱟᱦᱟᱜ ᱤᱧ ᱵᱮᱥ ᱫᱷᱟᱨᱟᱧ ᱵᱩᱡᱷᱟᱹᱣ ᱠᱷᱟᱱ ᱢᱟ ᱱᱟᱦᱟᱜ ᱯᱷᱟᱭᱱᱮᱞ ᱫᱤᱱ ᱨᱮ ᱱᱟᱦᱟᱜ ᱠᱷᱮᱞ ᱦᱩᱭᱩᱜ ᱜᱮᱭᱟ᱾ ᱟᱨ ᱵᱮᱥ ᱫᱷᱟᱨᱟ ᱵᱟᱹᱧ ᱵᱩᱡᱷᱟᱹᱣ ᱠᱷᱟᱱ ᱫᱚ ᱱᱟᱦᱟᱜ ᱵᱟᱹᱧ ᱠᱷᱮᱞᱟ᱾ ᱟᱫᱚ ᱪᱮᱫ ᱪᱮᱠᱟᱜ ᱠᱟᱱᱟ, ᱛᱮᱦᱮᱧ ᱢᱟ ᱦᱩᱭᱩᱜ ᱠᱟᱱᱟ 19 ᱛᱟᱹᱨᱤᱠᱷ ᱠᱟᱱᱟ ᱟᱨ ᱯᱷᱟᱭᱱᱮᱞ ᱢᱟ ᱱᱟᱦᱟᱜ 21 ᱛᱟᱹᱨᱤᱠᱷ ᱢᱮᱱᱟᱜᱼᱟ᱾ ᱟᱨ ᱟᱞᱮ ᱟᱹᱛᱩ ᱨᱮᱱᱟᱜ, ᱟᱞᱮ ᱟᱹᱛᱩ ᱜᱚᱰᱟ ᱨᱮᱱᱟᱜ ᱫᱚ ᱱᱟᱦᱟᱜ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 1,15,000, ᱟᱨ ᱥᱮᱠᱮᱱᱰ ᱯᱨᱟᱭᱤᱡᱽ ᱛᱮᱫᱚ ᱱᱟᱦᱟᱜ ᱢᱮᱱᱟᱜᱼᱟ 90,000, ᱟᱨ ᱛᱷᱟᱨᱰ ᱯᱨᱟᱭᱤᱡᱽ ᱫᱚ ᱱᱟᱦᱟᱜ ᱢᱮᱱᱟᱜᱼᱟ 52,000, ᱟᱨ ᱯᱷᱳᱨᱛᱷ ᱯᱨᱟᱭᱤᱡᱽ ᱫᱚ ᱱᱟᱦᱟᱜ ᱢᱮᱱᱟᱜᱼᱟ 50,000᱾ ᱟᱨ ᱟᱞᱮ ᱟᱹᱛᱩ ᱠᱷᱚᱱᱟᱜ, ᱟᱞᱮ ᱚᱲᱟᱜ ᱠᱷᱚᱱᱟᱜ ᱢᱟ ᱱᱟᱦᱟᱜ ᱱᱚᱰᱮ ᱟᱞᱮ ᱟᱹᱛᱩ ᱜᱚᱰᱟ ᱢᱟ 1 ᱠᱤᱞᱳᱢᱤᱴᱟᱨ ᱜᱟᱱ ᱦᱩᱭᱩᱜᱼᱟ᱾ ᱟᱫᱚ ᱱᱚᱜᱼᱚᱭ ᱱᱚᱣᱟ ᱯᱟᱹᱪᱷᱞᱟᱹ ᱨᱮ ᱜᱟᱹᱰᱤ ᱯᱮ ᱧᱮᱞᱮᱫᱼᱟ, ᱱᱚᱜᱼᱚᱭ ᱱᱚᱣᱟ ᱫᱷᱩᱢ ᱯᱷᱚᱨ ᱜᱟᱹᱰᱤ ᱛᱤᱧ, ᱱᱚᱣᱟ ᱜᱟᱹᱰᱤ ᱛᱮᱜᱮ ᱱᱟᱦᱟᱜ ᱤᱧ ᱨᱮᱞᱟᱣ ᱥᱮᱴᱮᱨᱚᱜᱼᱟ᱾ ᱱᱤᱛᱚᱜ ᱱᱟᱦᱟᱜ ᱤᱧ ᱥᱮᱴᱮᱨᱚᱜᱼᱟ ᱜᱚᱰᱟ ᱱᱟᱦᱟᱜ᱾ ᱟᱨ ᱛᱮᱦᱮᱧᱟᱜ ᱴᱩᱨᱱᱟᱢᱮᱱᱴ ᱨᱮ, ᱛᱮᱦᱮᱧᱟᱜ ᱥᱤ ᱜᱨᱩᱯ ᱱᱟᱦᱟᱜ ᱪᱮᱫ ᱞᱮᱠᱟ ᱟᱞᱮ ᱟᱹᱛᱩ ᱜᱚᱰᱟ ᱨᱮᱠᱚ ᱵᱷᱤᱲ ᱵᱷᱟᱲᱟ ᱠᱟᱱᱟ, ᱧᱮᱞ ᱠᱚᱣᱟ ᱱᱟᱦᱟᱜ ᱵᱚ ᱟᱨ ᱫᱮᱠᱷᱟᱣ ᱯᱮᱭᱟ ᱱᱟᱦᱟᱜ ᱤᱧ᱾ ᱟᱨ ᱚᱲᱟᱜ ᱨᱮᱦᱚᱸ ᱤᱧ ᱦᱚᱸ ᱯᱩᱨᱟᱹ ᱫᱟᱠᱟ ᱠᱚ ᱡᱚᱢ ᱵᱟᱲᱟ ᱨᱮᱰᱤ ᱟᱠᱟᱱᱟᱹᱧ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ ᱱᱟᱦᱟᱜ, ᱤᱧ ᱠᱷᱚᱱᱟᱜ ᱦᱩᱰᱤᱧ ᱫᱚ ᱩᱢᱩᱜ ᱥᱮᱫ ᱮ ᱥᱮᱱ ᱜᱚᱫ ᱟᱠᱟᱱᱟ᱾ ᱟᱨ ᱟᱭᱳ ᱫᱚ ᱱᱟᱦᱟᱜ ᱦᱟᱸᱰᱮ ᱵᱚᱞ ᱮᱱᱮᱡ ᱜᱚᱰᱟ ᱜᱮ ᱪᱮ ᱚᱠᱟᱛᱮ ᱦᱟᱱᱮ ᱰᱟᱹᱝᱨᱤ ᱯᱟᱞᱮᱫ ᱰᱟᱹᱝᱨᱤ ᱟᱹᱜᱩᱭ ᱥᱮᱱ ᱟᱠᱟᱱᱟ᱾ ᱟᱨ ᱤᱧ ᱵᱟᱵᱟ ᱦᱚᱸ ᱵᱚᱞ ᱮᱱᱮᱡ ᱧᱮᱞ ᱮᱱᱟᱝ ᱨᱮ ᱥᱮᱱ ᱟᱠᱟᱱᱟ᱾ ᱚᱲᱟᱜ ᱨᱮᱫᱚ ᱮᱠᱞᱟ ᱜᱤᱭᱟᱹᱧ᱾ ᱟᱨ ᱴᱷᱤᱠ ᱜᱮᱭᱟ, ᱤᱧ ᱦᱚᱸ ᱱᱤᱛᱚᱜ ᱫᱚ ᱚᱰᱚᱠ ᱡᱟᱣᱨᱟᱜᱼᱟ ᱱᱟᱦᱟᱜ ᱤᱧ᱾ ᱟᱨ ᱥᱤᱫᱷᱟᱹ ᱱᱤᱛᱚᱜ ᱫᱚ ᱵᱚ ᱧᱟᱯᱟᱢᱟ ᱦᱟᱱᱟ ᱰᱟᱭᱨᱮᱠᱴ ᱟᱞᱮ ᱟᱹᱛᱩ ᱵᱚᱞ ᱮᱱᱮᱡ ᱜᱚᱰᱟ ᱴᱟᱺᱰᱤ ᱨᱮ᱾ ᱟᱨ ᱛᱮᱦᱮᱧ ᱫᱚ ᱛᱟᱵᱚᱱ ᱟᱹᱰᱤ ᱠᱮᱴᱮᱡ ᱠᱚ ᱵᱷᱤᱲ ᱟᱠᱟᱱᱟ, ᱧᱮᱞ ᱵᱟᱠᱷᱨᱟ ᱡᱟᱭᱜᱟ ᱦᱚᱸ ᱵᱟᱢ ᱧᱟᱢ ᱜᱚᱫᱟ᱾ ᱟᱨ ᱟᱹᱰᱤ ᱜᱟᱢᱟᱣ ᱦᱚᱲ ᱵᱚᱞ ᱮᱱᱮᱡ ᱦᱚᱸ ᱪᱟᱹᱞᱩ ᱟᱠᱟᱱᱟ᱾ ᱟᱨ ᱱᱤᱛᱚᱜ ᱫᱚ ᱦᱟᱸᱜ ᱛᱷᱟᱨᱰ ᱨᱟᱣᱩᱱᱰ ᱮᱱᱮᱡ ᱪᱟᱹᱞᱩ ᱟᱠᱟᱱᱟ ᱱᱤᱛᱚᱜ ᱫᱚ ᱦᱟᱸᱜ᱾ ᱟᱨ ᱤᱱᱟᱹ ᱯᱚᱨᱮ ᱦᱟᱸᱜ ᱯᱷᱳᱨ ᱨᱟᱣᱩᱱᱰ, ᱢᱟᱱᱮ ᱦᱟᱸᱜ ᱠᱣᱟᱴᱟᱨ ᱮᱱᱮᱡ ᱦᱩᱭᱩᱜᱼᱟ᱾ ᱪᱟᱹᱨᱤ ᱫᱷᱟᱨᱮ ᱜᱚᱴᱟ ᱯᱟᱥᱴᱟ ᱢᱟᱱᱮ ᱵᱷᱤᱲᱚᱜ ᱟᱨ ᱵᱷᱤᱲᱚᱜ ᱜᱮ᱾ ᱟᱨ ᱛᱮᱦᱮᱧ ᱢᱟ ᱥᱤ ᱜᱨᱩᱯ ᱠᱟᱱᱟ, ᱛᱮᱦᱮᱧ ᱡᱟᱦᱟᱸ ᱛᱤᱱᱟᱹᱜ ᱠᱚ ᱵᱷᱤᱲ ᱟᱠᱟᱱᱟ, ᱜᱟᱯᱟ ᱱᱟᱜ ᱛᱟᱹᱦᱩ ᱠᱟᱹᱴᱤᱡ ᱠᱚ ᱵᱷᱤᱲᱚᱜᱼᱟ᱾ ᱟᱨ ᱢᱩᱪᱟᱹᱫ ᱯᱷᱟᱭᱱᱮᱞ ᱦᱤᱞᱳᱜ ᱢᱟ ᱱᱟᱜ ᱢᱟᱱᱮ ᱧᱮᱧᱮᱞ ᱵᱟᱠᱷᱨᱟ ᱡᱟᱭᱜᱟ ᱜᱮ ᱱᱟᱜ ᱵᱟᱭ ᱧᱟᱢ ᱩᱛᱟᱹᱨ ᱜᱚᱫᱚᱜᱼᱟ᱾ ᱟᱨ ᱚᱱᱮ ᱚᱱᱠᱟ ᱧᱮᱞ ᱫᱟᱲᱮᱭᱟᱜ ᱠᱟᱱᱟ ᱵᱚ ᱛᱟᱵᱚᱱ᱾ और यहाँ एक ऑप्शन ढूंढने का प्रयास करेंगे, उसको बनी, यानी थोड़ा सा यहाँ पे संघर्ष, जटिल संघर्ष, बहुत ही बड़ा संघर्ष करने को मिला डिफेंडर छोड़ने के लिए। ᱱᱚᱣᱟ ᱫᱚ ᱛᱟᱨᱟ ᱟᱠᱷᱲᱟ ᱜᱮᱭᱟ ᱟᱵᱚ ᱞᱟᱹᱜᱤᱫ ᱛᱮ᱾ ᱛᱚᱵᱮ ᱟᱵᱚ ᱞᱟᱹᱜᱤᱫ ᱫᱚ ᱢᱮᱱᱟᱜ ᱜᱮᱭᱟ ᱢᱟᱜᱽ ᱢᱩᱞᱩᱜ ᱢᱤᱫ ᱞᱟᱹᱵᱤᱫ ᱟᱨ ᱢᱚᱬᱮ ᱢᱟᱦᱟ ᱨᱮ ᱱᱟᱭᱠᱮ ᱡᱟᱦᱮᱨ ᱜᱟᱲ ᱨᱮ ᱥᱩᱱᱩᱢᱮ ᱴᱤᱠᱟᱹ ᱥᱤᱸᱫᱩᱨᱮ ᱴᱤᱰᱟᱹᱜ ᱠᱮᱫ ᱠᱷᱟᱱ ᱜᱮ ᱜᱷᱟᱥ ᱛᱩᱲᱤ ᱵᱟᱝ ᱠᱚᱴᱟ ᱠᱚᱲᱤ ᱟᱹᱛᱩ ᱟᱠᱷᱲᱟ ᱨᱮᱠᱚ ᱮᱦᱚᱵ ᱜᱚᱫ ᱠᱮᱫᱟ᱾ ᱤᱪᱟᱹᱜ ᱵᱤᱱ ᱤᱪᱟᱹᱜ ᱵᱟᱵᱚ ᱞᱚᱜ ᱠᱟᱱ, ᱡᱟᱹᱱᱩᱢ ᱵᱤᱱ ᱡᱟᱹᱱᱩᱢ ᱵᱟᱵᱚ ᱞᱚᱜ ᱠᱟᱱ, ᱥᱮᱨᱢᱟ ᱨᱮ ᱨᱟᱡᱟ ᱡᱟᱣᱟᱨ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱱᱚᱜᱼᱚᱭ ᱡᱮ ᱞᱟᱥᱟᱲᱦᱮᱫ ᱠᱟᱛᱷᱟ, ᱱᱚᱣᱟ ᱜᱮ ᱠᱟᱱᱟ ᱠᱷᱮᱨᱣᱟᱲ ᱠᱚᱣᱟᱜ ᱢᱟᱜᱽ ᱢᱩᱞᱩᱜ ᱟᱹᱱᱤᱡ ᱱᱟᱣᱟ ᱥᱮᱨᱢᱟ᱾ ᱟᱨ ᱱᱚᱣᱟ ᱞᱮᱠᱟ ᱫᱟᱨᱟᱭ ᱛᱮᱜᱮ ᱱᱚᱣᱟ ᱞᱟᱦᱟ ᱨᱮᱜᱮ ᱡᱟᱦᱟᱸ ᱵᱚ ᱢᱮᱱᱟ ᱫᱚᱥᱟᱨ ᱥᱟᱠᱨᱟᱛ ᱞᱮᱠᱟ ᱵᱚ ᱧᱮᱞᱮᱜᱼᱟ, ᱥᱟᱛᱪᱚᱱᱰᱤ ᱠᱟᱫᱣᱟᱱᱤ ᱢᱤᱱᱤ ᱥᱴᱮᱰᱤᱭᱟᱢ ᱨᱮ ᱟᱵᱚ ᱯᱷᱩᱴᱵᱚᱞ ᱴᱩᱨᱱᱟᱢᱮᱱᱴ ᱡᱟᱦᱟᱸ ᱡᱮ ᱯᱷᱟᱥᱴ ᱯᱨᱟᱭᱤᱡᱽ ᱞᱮᱠᱟᱛᱮ ᱵᱚᱪᱷᱚᱨ ᱫᱚᱦᱚ ᱟᱠᱟᱱᱟ 1,15,000 ᱴᱟᱠᱟ, ᱫᱚᱥᱟᱨ ᱯᱨᱟᱭᱤᱡᱽ 90,000 ᱴᱟᱠᱟ, ᱛᱮᱥᱟᱨ ᱯᱨᱟᱭᱤᱡᱽ 52,000 ᱴᱟᱠᱟ ᱟᱨ ᱯᱩᱱᱟᱜ ᱯᱨᱟᱭᱤᱡᱽ 50,000 ᱴᱟᱠᱟ᱾ ᱦᱟᱨᱨᱟ ᱦᱟᱨᱨᱟ ᱠᱟᱨᱨᱟ ᱠᱟᱨᱨᱟ, ᱡᱟᱦᱟᱸᱭ ᱮᱱᱮᱡ ᱛᱮ ᱫᱟᱲᱮᱭᱮᱱᱟ, ᱢᱮᱱᱫᱚ ᱞᱮ ᱞᱮᱜᱮ ᱞᱚᱜᱚᱱ ᱫᱚᱨᱭᱟ ᱞᱮᱠᱟᱱ ᱯᱷᱩᱴᱵᱚᱞ ᱯᱨᱤᱛᱷᱤᱵᱤ ᱨᱮ ᱠᱚᱲᱟ ᱠᱚ ᱛᱟᱞᱮ ᱯᱩᱨᱟᱹ ᱫᱷᱮᱭᱟᱱ ᱛᱮᱠᱚ ᱠᱚᱭᱚᱜ ᱟᱠᱟᱫᱼᱟ᱾ ᱟᱨ ᱱᱤᱛᱚᱜ ᱱᱟᱜ ᱠᱣᱟᱴᱟᱨ ᱮᱱᱮᱡ ᱪᱟᱹᱞᱩ ᱟᱠᱟᱱᱟ ᱪᱮ? ᱠᱣᱟᱴᱟᱨ ᱮᱱᱮᱡ ᱪᱤᱝᱲᱤ ᱟᱨ ᱥᱟᱛ ᱯᱷᱩᱴᱤ᱾ ᱟᱨ ᱛᱮᱦᱮᱧᱟᱜ ᱱᱚᱣᱟ ᱪᱤᱝᱲᱤ ᱟᱨ ᱥᱟᱛ ᱯᱷᱩᱴᱤ ᱠᱷᱚᱱᱟᱜ ᱚᱠᱚᱭ ᱫᱟᱲᱮᱭᱟᱜᱼᱟ? ᱥᱟᱯᱳᱨᱴ ᱠᱟᱱᱟ, ᱞᱟᱹᱭ ᱢᱮ ᱫᱟᱫᱟ᱾ ᱥᱟᱯᱳᱨᱴ ᱦᱩᱭᱩᱜᱼᱟ, ᱟᱫᱚ ᱡᱟᱦᱟᱸᱭ ᱜᱮ ᱫᱟᱲᱮᱭᱟᱜ ᱠᱟᱱᱟ, ᱟᱫᱚ ᱢᱟᱲᱟᱝ ᱨᱮ ᱞᱟᱹᱭ ᱧᱚᱜ ᱢᱟᱲᱟᱝ ᱨᱮᱫᱚ ᱵᱟᱭ ᱥᱚᱢᱵᱷᱚᱵ ᱠᱟᱱᱟ ᱪᱮ? ᱵᱟᱭ ᱥᱚᱢᱵᱷᱚᱵ ᱠᱟᱱᱟ᱾ ᱡᱟᱦᱟᱸᱭ ᱥᱠᱳᱨᱟ ᱩᱱᱤ ᱜᱮ ᱫᱟᱲᱮᱭᱟᱜᱼᱟ᱾ ᱯᱩᱨᱟᱹ ᱧᱮᱞ ᱨᱮ ᱢᱮᱱᱟᱜ ᱠᱚᱣᱟ᱾ ᱚᱱᱮ ᱚᱱᱠᱟ ᱪᱟᱹᱞᱩ ᱟᱠᱟᱱᱟ ᱱᱤᱛᱚᱜ ᱠᱣᱟᱴᱟᱨ ᱨᱮ᱾ ᱱᱚᱰᱮ ᱠᱷᱚᱱᱟᱜ ᱡᱟᱦᱟᱸᱭ ᱫᱟᱲᱮᱭᱟᱜᱼᱟ ᱯᱨᱟᱭᱤᱡᱽ ᱮ ᱪᱟᱯᱩᱭᱟ᱾ ᱟᱯᱮ ᱥᱟᱶ ᱠᱩᱲᱤ ᱜᱮᱞᱟᱨᱤ ᱟᱹᱰᱤ ᱠᱮᱴᱮᱡ ᱠᱚ ᱵᱮᱱᱟᱣ ᱠᱟᱱᱟ ᱚᱱᱮ ᱚᱱᱠᱟ᱾ ᱫᱟᱫᱟ, ᱞᱟᱹᱭ ᱧᱚᱜ ᱢᱮ ᱛᱟᱞᱟᱝ᱾ ᱚᱠᱚᱭᱮᱢ ᱥᱟᱯᱳᱨᱴ ᱠᱟᱱᱟ? ᱪᱤᱝᱲᱤ ᱟᱨ ᱥᱟᱛ ᱯᱷᱩᱴ, ᱪᱤᱝᱲᱤ᱾ ᱟᱪᱪᱷᱟ᱾ ᱟᱨ ᱫᱟᱲᱮᱭᱟᱜ ᱠᱷᱟᱱᱮ ᱪᱮᱫ ᱮᱢ ᱠᱤᱨᱤᱧᱟ? ᱨᱟᱹᱥᱠᱟᱹ ᱛᱮ᱾ ᱤᱧ ᱫᱚ ᱱᱟᱦᱟᱜ ᱵᱟᱱᱟᱨᱤᱧ ᱥᱟᱯᱳᱨᱴᱮᱫ ᱠᱤᱱᱟ, ᱡᱟᱦᱟᱸᱭ ᱫᱟᱲᱮᱭᱟᱜᱼᱟ ᱩᱱᱤ ᱜᱮ ᱱᱟᱦᱟᱜ ᱥᱟᱯᱳᱨᱴ ᱟᱵᱚ ᱫᱚ᱾ ᱟᱨ ᱞᱟᱹᱭ ᱧᱚᱜ ᱢᱮ ᱟᱢ᱾ ये अंतिम मैच, यहाँ से जो जीतेगा वो बनेगा आज का हीरो। यानी कि लगभग ᱪᱤᱝᱲᱤ ᱠᱚᱲᱟ ᱱᱟᱦᱟᱜ ᱯᱨᱚᱛᱷᱚᱢᱮ ᱛᱷᱤᱭᱟᱹ ᱠᱮᱜᱼᱟ, ᱜᱳᱞ ᱜᱚᱫ ᱠᱮᱜᱼᱟ ᱱᱟᱦᱟᱜ᱾ ᱥᱟᱛᱯᱩᱴᱤ ᱠᱚᱲᱟ ᱦᱚᱸ ᱱᱟᱦᱟᱜ ᱮ ᱜᱳᱞ ᱜᱚᱫ ᱠᱮᱜᱼᱟ᱾ ᱪᱮᱥᱴᱟ ᱞᱮᱫ ᱜᱮᱭᱟ, ᱠᱚᱱᱴᱨᱳᱞ ᱞᱟᱹᱜᱤᱫ ᱪᱮᱥᱴᱟ ᱞᱮᱫ ᱜᱮᱭᱟ, ᱥᱚᱴ ᱞᱟᱹᱜᱤᱫ ᱤᱱᱛᱮᱡᱟᱨ ᱛᱩᱞᱩᱡ᱾ ᱥᱩᱨᱮᱥ ᱵᱟᱹᱵᱩ ᱟᱹᱰᱤ ᱢᱟᱨᱟᱝ ᱪᱮᱞᱮᱧᱡᱽ ᱜᱮ ᱧᱮᱞᱚᱜ ᱠᱟᱱᱟ ᱱᱚᱰᱮ᱾ ᱟᱨ ᱥᱮᱠᱮᱱᱰ ᱥᱚᱴ ᱦᱚᱸ ᱜᱳᱞ ᱥᱠᱳᱨ ᱫᱟᱲᱮᱭᱟᱜ ᱠᱟᱱᱟ᱾ ᱥᱮᱠᱮᱱᱰ ᱥᱚᱴ ᱦᱚᱸ ᱧᱮᱞ ᱧᱟᱢᱚᱜ ᱠᱟᱱᱟ ᱥᱮᱠᱮᱱᱰ ᱯᱳᱥᱴ ᱨᱮ ᱴᱩᱝᱨᱤ ᱯᱟᱦᱴᱟ ᱥᱮᱫ ᱠᱷᱚᱱ᱾ ᱴᱩᱝᱨᱤ ᱵᱚᱱᱟᱢ ᱨᱮᱰ ᱵᱞᱚᱠ᱾ ᱤᱱᱟᱹ ᱛᱟᱭᱚᱢ ᱠᱷᱮᱞ᱾ ᱛᱚᱵᱮ ᱫᱮᱞᱟ ᱵᱚ ᱥᱮᱠᱮᱱᱰ ᱥᱚᱴ ᱵᱟᱠᱷᱨᱟ ᱵᱚᱱ ᱧᱮᱞᱟ᱾ ᱟᱨ ᱜᱳᱞ ᱥᱠᱳᱨ ᱠᱟᱱᱟ ᱥᱟᱨ ᱯᱟᱦᱴᱟ ᱥᱮᱫ ᱠᱷᱚᱱ᱾ लीड का जवाब 175 का जवाब। खेल जारी है यहाँ पे। निश्चित रूप से बड़ा योगदान रहा शूटर के लिए। और यहाँ गोलकीपर, दोनों ही गोलकीपर शायद कुछ नया रणनीति के साथ खेलना चाहेंगे। और यह प्ले सब्स्टिट्यूट जो कि प्लेयर का परिवर्तन शायद देखने को मिलेगा यहाँ पे। ये चुनौती। और बहुत ही डायरेक्ट शॉट, बाएं पैर से शॉट खेला और चित्त गोलकीपर को प्रयास करते हुए। ବଳରାମ ଭାଇ, ଜିତିକି କେମିତି ଲାଗିଲା? बहुत अच्छा लगा मेरे को खेल के। पिछले बार भी आए थे खेलने। कितना दिन के बाद आए थे? पिछले साल भी आए थे। हाँ। और ठीक है। अच्छा खेला तो। ठीक है, thank you. Photo. ᱟᱨ ᱛᱮᱦᱮᱧᱟᱜ ᱥᱤ ᱜᱨᱩᱯ ᱨᱮᱫᱚ ᱜᱨᱩᱯ ᱪᱟᱢᱯᱤᱭᱟᱱ ᱴᱤᱢ ᱞᱮᱠᱟ ᱛᱮᱫᱚ ᱠᱤᱱ ᱵᱮᱱᱟᱣᱮᱱᱟ ᱨᱚᱭᱟᱞ ᱪᱮᱞᱮᱧᱡᱽ ᱪᱤᱝᱲᱤ ᱯᱩᱠᱷᱨᱤ ᱯᱷᱩᱴᱵᱚᱞ ᱴᱤᱢ ᱠᱚᱲᱟ ᱠᱚ᱾ ᱟᱨ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱᱟᱜ᱾ ᱟᱨ ᱛᱟᱵᱚᱱ ᱛᱮᱦᱮᱧᱟᱜ ᱥᱤ ᱜᱨᱩᱯ ᱨᱮᱫᱚ ᱨᱚᱭᱟᱞ ᱪᱮᱞᱮᱧᱡᱽ ᱪᱤᱝᱲᱤ ᱯᱩᱠᱷᱨᱤ ᱯᱷᱩᱴᱵᱚᱞ ᱴᱤᱢ ᱠᱚᱲᱟ ᱠᱚ ᱜᱨᱩᱯ ᱪᱟᱢᱯᱤᱭᱟᱱ ᱟᱠᱟᱱᱟ ᱥᱤ ᱜᱨᱩᱯ ᱨᱮ᱾ ᱟᱨ ᱟᱹᱰᱤ ᱠᱮᱴᱮᱡ ᱜᱮᱠᱚ ᱵᱷᱤᱲ ᱞᱮᱱᱟ ᱛᱮᱦᱮᱧ ᱫᱚ, ᱟᱹᱰᱤ ᱠᱮᱴᱮᱡ ᱢᱮᱴᱮᱡ ᱛᱮᱦᱮᱧ ᱥᱤ ᱜᱨᱩᱯ ᱨᱮ᱾ ᱟᱨᱦᱚᱸ ᱜᱟᱯᱟ ᱰᱤ ᱜᱨᱩᱯ ᱨᱮᱢᱟ ᱱᱟᱦᱟᱜ ᱟᱹᱰᱤ ᱠᱮᱴᱮᱡ ᱠᱚ ᱵᱷᱤᱲᱚᱜᱼᱟ, ᱧᱮᱧᱮᱞ ᱵᱟᱠᱷᱨᱟ ᱡᱟᱭᱜᱟ ᱦᱚᱸ ᱱᱟᱦᱟᱜ ᱵᱟᱭ ᱧᱟᱢ ᱜᱚᱫᱚᱜᱼᱟ ᱜᱟᱯᱟ ᱫᱚ ᱯᱟᱞᱮᱫ᱾ ᱟᱨ ᱚᱱᱮ ᱚᱱᱠᱟ ᱛᱮᱦᱮᱧᱟᱜ ᱵᱷᱤᱰᱤᱭᱳ ᱩᱱᱟᱹᱜ ᱤᱱᱴᱟᱨᱮᱥᱴᱤᱝ ᱵᱟᱭ ᱦᱩᱭ ᱫᱟᱲᱮᱭᱟᱜ ᱨᱮᱦᱚᱸ, ᱟᱯᱮ ᱠᱚ ᱞᱟᱹᱜᱤᱫ ᱤᱱᱯᱷᱚᱨᱢᱮᱥᱚᱱ ᱵᱟᱰᱟᱭ ᱦᱚᱪᱚ ᱞᱟᱹᱜᱤᱫ ᱛᱮ ᱨᱮᱦᱚᱸ ᱱᱚᱣᱟ ᱵᱷᱤᱰᱤᱭᱳ ᱵᱮᱱᱟᱣ ᱦᱩᱭᱮᱱᱟ᱾ ᱟᱨ ᱴᱷᱤᱠ ᱜᱮᱭᱟ, ᱜᱟᱯᱟ ᱰᱤ ᱜᱨᱩᱯ ᱨᱮᱦᱚᱸ ᱚᱠᱚᱭ ᱱᱟᱦᱟᱜ ᱮ ᱜᱨᱩᱯ ᱪᱟᱢᱯᱤᱭᱟᱱᱚᱜ ᱠᱟᱱᱟ, ᱚᱱᱟ ᱦᱚᱸ ᱱᱟᱦᱟᱜ ᱤᱱᱯᱷᱚᱨᱢᱮᱥᱚᱱ ᱟᱯᱮᱧ ᱞᱟᱹᱭ ᱟᱯᱮᱭᱟ᱾ ᱟᱨ ᱴᱷᱤᱠ ᱜᱮᱭᱟ, ᱤᱧ ᱢᱟ ᱱᱟᱦᱟᱜ ᱚᱱᱮ ᱚᱱᱠᱟ ᱛᱮ ᱛᱟᱵᱚᱱᱤᱧ ᱵᱟᱡᱟᱣ ᱠᱟᱱᱟ, ᱫᱟᱠᱟ ᱡᱚᱢ ᱠᱚ ᱟᱹᱰᱤ ᱡᱳᱨ ᱜᱤᱧ ᱢᱩᱥᱠᱤᱞᱚᱜ ᱠᱟᱱᱟ᱾ ᱟᱨ ᱞᱮᱸᱜᱟ ᱛᱤ ᱛᱮ ᱡᱚᱢ ᱯᱟᱲᱟᱣᱤᱧ ᱠᱟᱱᱟ, ᱛᱤᱥ ᱡᱤᱵᱚᱱ ᱨᱮ ᱵᱟᱹᱧ ᱡᱚᱢ ᱟᱠᱟᱫ ᱞᱮᱸᱜᱟ ᱛᱤ ᱛᱮ, ᱢᱟᱱᱮ ᱦᱚᱞᱟ ᱠᱷᱚᱱᱟᱜ ᱱᱟᱦᱟᱜ ᱡᱚᱢ ᱯᱟᱲᱟᱣᱤᱧ ᱠᱟᱱᱟ ᱞᱮᱸᱜᱟ ᱛᱤ ᱛᱮ᱾ ᱟᱹᱰᱤ ᱢᱩᱥᱠᱤᱞ ᱜᱤᱧ ᱵᱩᱡᱷᱟᱹᱣᱮᱫᱼᱟ ᱟᱨ ᱞᱚᱜᱚᱱ ᱫᱷᱟᱨᱟ ᱵᱮᱥᱚᱜ ᱢᱟᱧ ᱢᱮᱱᱮᱫᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾